ᱱᱚᱣᱟ ᱫᱚ ᱵᱩᱴᱟᱹ ᱵᱟᱦᱟ ᱧᱩᱨᱩᱜ ᱠᱟᱱᱟ ᱫᱚ, ᱱᱚᱣᱟ ᱫᱚ ᱟᱠᱚᱣᱟᱜ ᱜᱷᱟᱨᱚᱸᱡᱽ ᱥᱮ ᱟᱹᱠᱤᱱᱟᱜ ᱡᱤᱭᱚᱱ ᱨᱮᱱᱟᱜ ᱢᱤᱫᱴᱟᱝ ᱜᱤᱫᱽᱨᱟᱹᱣᱟᱜ ᱠᱟᱛᱷᱟ ᱚᱞ ᱟᱠᱟᱱᱟ᱾ ᱱᱚᱰᱮ ᱫᱚ ᱡᱮᱢᱚᱱ ᱢᱤᱫᱴᱟᱝ ᱵᱷᱩᱴᱩᱜ ᱵᱟᱦᱟ ᱫᱚ ᱩᱱᱤ ᱫᱚ ᱜᱤᱫᱽᱨᱟᱹ ᱠᱟᱱᱟᱭ, ᱟᱨ ᱚᱱᱟ ᱨᱮᱫᱚ ᱡᱮᱢᱚᱱ ᱩᱱᱤ ᱜᱤᱫᱽᱨᱟᱹ ᱴᱷᱮᱱ ᱫᱚ ᱱᱚᱝᱠᱟᱱ ᱡᱤᱱᱤᱥ ᱧᱮᱞ ᱞᱮᱱᱟ ᱡᱮ ᱩᱱᱤ ᱜᱤᱫᱽᱨᱟᱹ ᱫᱚ ᱦᱟᱯᱮᱱ ᱫᱤᱱ ᱨᱮ ᱟᱹᱰᱤ ᱪᱮᱦᱨᱟ ᱦᱚᱲᱮ ᱵᱮᱱᱟᱜᱼᱟᱭ, ᱟᱨ ᱩᱱᱤ ᱫᱚ ᱢᱤᱫ ᱫᱤᱱ ᱩᱱᱤ ᱜᱤᱫᱽᱨᱟᱹ ᱡᱟᱹᱛᱤ ᱥᱟᱶᱛᱟᱭ ᱢᱟᱨᱥᱟᱞ ᱫᱟᱲᱮᱭᱟᱜ ᱞᱮᱠᱟᱱᱤᱡ ᱮ ᱛᱟᱦᱮᱸ ᱠᱟᱱᱟᱭ᱾ ᱢᱮᱱᱠᱷᱟᱱ ᱩᱱᱤ ᱫᱚ ᱚᱞᱯᱚ ᱵᱚᱭᱮᱥ ᱥᱮ ᱠᱚᱢ ᱜᱤᱫᱽᱨᱟᱹ, ᱦᱩᱰᱤᱧ ᱜᱤᱫᱽᱨᱟᱹ ᱨᱮᱜᱮ ᱩᱱᱤ ᱫᱚᱭ ᱵᱚᱸᱜᱟ ᱛᱟᱞᱟ ᱟᱠᱟᱱᱟ᱾ ᱚᱱᱟ ᱠᱟᱛᱷᱟ ᱜᱮ ᱱᱚᱣᱟ ᱚᱱᱚᱬᱦᱮ ᱨᱮᱫᱚ ᱠᱤᱱ ᱥᱚᱫᱚᱨ ᱟᱠᱟᱫᱼᱟ᱾ ᱚᱱᱠᱟᱜᱮ ᱟᱨ ᱢᱤᱫᱴᱟᱝ ᱢᱮᱱᱟᱜᱼᱟ, ᱪᱤᱨᱜᱟᱹᱞ ᱥᱟᱠᱣᱟ ᱚᱨᱚᱝ ᱢᱮ᱾ ᱱᱚᱣᱟ ᱨᱮᱫᱚ ᱠᱤᱱ ᱢᱮᱱ ᱟᱠᱟᱫᱼᱟ, ᱪᱤᱨᱜᱟᱹᱞ ᱥᱟᱠᱣᱟ ᱚᱨᱚᱝ ᱢᱮ ᱚᱱᱚᱬᱦᱮ ᱨᱮ ᱚᱱᱚᱬᱦᱤᱭᱟᱹᱭ ᱢᱮᱢᱮᱱ ᱠᱟᱱᱟ, ᱟᱡᱟᱜ ᱥᱟᱱᱟᱢᱟᱜ ᱢᱮᱢᱮᱱ ᱢᱮᱱᱟᱜ ᱛᱟᱢᱟ ᱡᱟᱹᱛᱤ ᱫᱷᱚᱨᱚᱢ ᱨᱮᱱᱟᱜ᱾ ᱢᱮᱱ ᱱᱚᱣᱟ ᱨᱮ ᱟᱵᱚᱣᱟᱜ ᱢᱮᱱᱫᱚ ᱥᱟᱱᱟᱢ ᱡᱤᱱᱤᱥ, ᱡᱟᱹᱛᱤ, ᱫᱷᱚᱨᱚᱢ, ᱞᱟᱠᱪᱟᱨ, ᱥᱟᱱᱟᱢᱟᱜ ᱢᱮᱱᱟᱜ ᱛᱟᱵᱚᱱᱟ, ᱮᱱᱦᱚᱸ ᱟᱵᱚ ᱫᱚᱵᱚ ᱡᱟᱹᱯᱤᱫ ᱟᱠᱟᱫ ᱜᱮᱭᱟ᱾ ᱚᱱᱟ ᱱᱩᱠᱩ ᱪᱤᱨᱜᱟᱹᱞ ᱞᱟᱹᱜᱤᱫ ᱜᱮ ᱱᱚᱣᱟ ᱪᱤᱨᱜᱟᱹᱞ ᱥᱟᱠᱣᱟ ᱫᱚᱠᱤᱱ ᱜᱟᱜ ᱜᱟᱵᱟᱱ ᱟᱠᱟᱫᱼᱟ᱾ ᱛᱚᱵᱮ ᱟᱨᱦᱚᱸ ᱛᱟᱦᱮᱸᱭᱮᱱ ᱜᱮᱭᱟ ᱠᱤᱪᱷᱩ ᱜᱟᱱ ᱚᱱᱚᱬᱦᱮ, ᱢᱮᱱᱠᱷᱟᱱ ᱱᱚᱣᱟ ᱡᱩᱫᱤ ᱟᱵᱚ ᱵᱚ ᱯᱟᱲᱦᱟᱣᱟ ᱥᱟᱱᱟᱢ ᱠᱚ ᱟᱹᱰᱤ ᱡᱚᱛᱷᱟᱛ, ᱟᱨ ᱚᱱᱟ ᱡᱩᱫᱤ ᱥᱟᱱᱟᱢ ᱦᱚᱲ ᱜᱮ ᱯᱟᱲᱦᱟᱣ ᱠᱟᱛᱮ ᱵᱚ ᱧᱮᱞᱟ, ᱱᱚᱣᱟ ᱨᱮ ᱟᱹᱰᱤ ᱵᱮᱥ ᱵᱮᱥ ᱠᱟᱛᱷᱟ ᱚᱞ ᱟᱠᱟᱱᱟ, ᱩᱭᱦᱟᱹᱨ ᱨᱮᱱᱟᱜ ᱠᱟᱛᱷᱟ ᱚᱞ ᱟᱠᱟᱱᱟ᱾ ᱚᱱᱟᱛᱮ ᱱᱚᱣᱟ ᱥᱟᱱᱟᱢ ᱦᱚᱲ ᱵᱚ ᱯᱟᱲᱦᱟᱣ ᱞᱮᱠᱷᱟᱱ ᱟᱹᱰᱤ ᱜᱮ ᱵᱮᱥᱚᱜᱼᱟ᱾ ᱟᱨ ᱱᱤᱭᱟᱹ ᱜᱮ ᱢᱮᱱ ᱠᱟᱛᱮᱱ ᱤᱧ ᱛᱮᱦᱮᱧ ᱵᱟᱹᱧ ᱯᱩᱨᱟᱹᱣ ᱞᱮᱫ ᱨᱮᱦᱚᱸ, ᱱᱚᱣᱟ ᱵᱷᱟᱵᱽᱱᱟ ᱠᱟᱛᱷᱟ ᱫᱚ ᱚᱱᱚᱞᱤᱭᱟᱹ ᱴᱷᱮᱱ ᱟᱨ ᱤᱧ ᱴᱷᱮᱱ ᱟᱨ ᱟᱯᱮ ᱥᱟᱱᱟᱢ ᱴᱷᱮᱱ ᱛᱟᱦᱮᱸᱭᱮᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱚᱦᱟᱨ ᱜᱮ᱾ ᱱᱤᱛᱚᱜ ᱜᱮᱵᱚ ᱟᱸᱡᱚᱢ ᱠᱮᱜᱼᱟ ᱥᱟᱨᱱᱟ᱾ ᱡᱚᱦᱟᱨ ᱜᱮ᱾ ᱱᱤᱛ ᱵᱚ ᱟᱸᱡᱚᱢ ᱠᱮᱜᱼᱟ ᱵᱷᱟᱵᱽᱱᱟ ᱯᱩᱛᱷᱤ ᱨᱮᱱᱟᱜ ᱪᱮᱛᱟᱱ ᱨᱮ ᱠᱨᱤᱴᱤᱥᱤᱡᱤᱢ, ᱢᱟᱱᱮ ᱛᱩᱞᱟᱹ ᱡᱚᱠᱷᱟ᱾ ᱛᱩᱞᱟᱹ ᱡᱚᱠᱷᱟ ᱫᱚ ᱟᱹᱰᱤ ᱵᱷᱟᱹᱜᱤ ᱡᱤᱱᱤᱥ ᱠᱟᱱᱟ, ᱢᱟᱱᱮ ᱥᱟᱦᱤᱛᱛᱚ ᱨᱮᱱᱟᱜ ᱢᱤᱫᱴᱟᱝ ᱦᱚᱲᱢᱚ ᱦᱟᱹᱴᱤᱧ ᱠᱟᱱᱟ ᱛᱩᱞᱟᱹ ᱡᱚᱠᱷᱟ ᱥᱚᱢᱟᱞᱳᱪᱚᱱᱟ ᱫᱚ ᱟᱨᱠᱤ᱾ ᱚᱱᱟ ᱞᱮᱠᱟᱛᱮ ᱠᱨᱤᱴᱤᱠᱥ ᱠᱚ ᱟᱵᱚ ᱥᱟᱱᱛᱟᱲᱤ ᱥᱟᱦᱤᱛᱛᱚ ᱨᱮᱫᱚ ᱵᱟᱹᱱᱩᱜ ᱠᱚᱣᱟ᱾ ᱪᱮᱠᱟᱛᱮ? ᱯᱩᱛᱷᱤ ᱨᱮᱱᱟᱜ ᱛᱩᱞᱟᱹᱡᱚᱠᱷᱟ ᱟᱹᱰᱤ ᱠᱚᱢ ᱜᱮ ᱦᱩᱭᱩᱜ ᱠᱟᱱᱟ᱾ ᱢᱟᱱᱮ ᱥᱤᱨᱯᱟᱹ ᱧᱟᱢ ᱢᱟᱲᱟᱝ ᱢᱟ ᱢᱤᱫᱴᱟᱝ ᱦᱚᱸ ᱚᱱᱠᱟᱱ ᱛᱩᱞᱟᱹᱡᱚᱠᱷᱟ ᱫᱚ ᱵᱟᱹᱧ ᱧᱮᱞ ᱟᱠᱟᱫᱼᱟ, ᱥᱮ ᱥᱤᱨᱯᱟᱹ ᱧᱟᱢ ᱛᱟᱭᱚᱢ ᱦᱚᱸ ᱛᱩᱞᱟᱹᱡᱚᱠᱷᱟ ᱵᱟᱝ ᱦᱩᱭᱩᱜ ᱠᱟᱱᱟ᱾ ᱟᱫᱚ ᱱᱚᱰᱮ All India Santali Writers Association Odisha Branch ᱟᱹᱰᱤᱧ ᱥᱟᱨᱦᱟᱣᱮᱫ ᱠᱚᱣᱟ ᱡᱮ ᱱᱚᱝᱠᱟᱱ ᱥᱟᱛᱟᱢ ᱪᱮᱛᱟᱱ ᱨᱮ ᱢᱟᱱᱮ ᱰᱤᱥᱠᱟᱥᱚᱱ ᱱᱚᱰᱮ ᱠᱚ ᱫᱚᱦᱚ ᱟᱠᱟᱫᱼᱟ᱾ ᱟᱫᱚ ᱤᱧ ᱫᱚ ᱠᱷᱟᱴᱚ ᱛᱤᱧ ᱞᱟᱹᱭᱟ, ᱤᱧ ᱡᱚᱠᱷᱚᱱ ᱛᱤᱨᱩᱪᱤᱨᱟᱯᱚᱞᱞᱤ ᱠᱷᱚᱱ ᱠᱷᱚᱲᱚᱜᱽᱯᱩᱨᱤᱧ ᱴᱨᱟᱱᱥᱯᱷᱟᱨ ᱦᱮᱡ ᱮᱱᱟ ᱟᱨ ᱠᱷᱚᱲᱚᱜᱽᱯᱩᱨᱤᱧ ᱡᱚᱭᱮᱱ ᱠᱮᱜᱼᱟ, ᱤᱱᱟᱹ ᱚᱠᱛᱚ ᱠᱷᱚᱲᱚᱜᱽᱯᱩᱨ ᱨᱮ ᱢᱤᱫᱴᱟᱝ ᱠᱚᱲᱟ ᱤᱧ ᱧᱮᱧᱮᱞᱮ ᱦᱮᱡ ᱮᱱᱟ, ᱢᱟᱱᱮ ᱚᱯᱷᱤᱥ ᱛᱮ ᱦᱮᱡ ᱮᱱᱟ᱾ ᱢᱟᱱᱮ ᱡᱚᱫᱩᱢᱚᱬᱤ ᱵᱮᱥᱨᱟ ᱫᱚ ᱪᱮᱫ ᱞᱮᱠᱟᱱ ᱦᱚᱲ ᱠᱟᱱᱟᱭ? ᱟᱫᱚ ᱚᱯᱷᱤᱥ ᱨᱮ ᱡᱟᱦᱟᱸ ᱴᱤᱯᱷᱤᱱ ᱟᱣᱟᱨ ᱦᱩᱭᱩᱜᱼᱟ, ᱤᱱᱟᱹ ᱚᱠᱛᱚ ᱦᱮᱡ ᱟᱠᱟᱱᱟ᱾ ᱚᱱᱟ PF section ᱨᱮ ᱦᱮᱡ ᱟᱠᱟᱱᱟ᱾ PF section ᱨᱮ ᱠᱟᱹᱢᱤ ᱠᱟᱱ ᱛᱟᱦᱮᱸᱜᱼᱟ ᱵᱷᱩᱡᱚᱝᱜᱚ ᱴᱩᱰᱩ ᱟᱨ ᱵᱩᱰᱷᱟᱹᱱ ᱢᱟᱱᱰᱤ᱾ ᱮᱱᱟᱝ ᱮ ᱦᱮᱡ ᱞᱮᱱᱟ ᱵᱷᱩᱡᱚᱝᱜᱚ ᱴᱩᱰᱩ, ᱧᱮᱞ ᱟᱠᱟᱫ ᱥᱮ ᱵᱟᱝᱟ᱾ ᱟᱫᱚ ᱴᱤᱯᱷᱤᱱ ᱟᱣᱟᱨ ᱨᱮ ᱤᱧ ᱦᱚᱸ ᱚᱸᱰᱮᱧ ᱦᱮᱡ ᱮᱱᱟ, PF section ᱨᱮ᱾ ᱟᱫᱚ ᱩᱱᱤ ᱠᱚᱲᱟ ᱦᱚᱸ ᱦᱮᱡ ᱞᱮᱱ ᱛᱟᱦᱮᱸᱜᱼᱟ᱾ ᱩᱱᱤ ᱫᱚ ᱛᱟᱦᱮᱸ ᱠᱟᱱᱟ ᱢᱟᱱᱮ ᱵᱟᱥᱠᱮ ᱠᱚᱲᱟ᱾ ᱤᱧ ᱧᱮᱧᱮᱞᱮ ᱦᱮᱡ ᱟᱠᱟᱱᱟ᱾ ᱟᱫᱚ ᱤᱧ ᱧᱮᱞᱛᱮ ᱢᱚᱱᱮ ᱩᱱᱟᱹᱜ ᱫᱚ ᱨᱟᱹᱥᱠᱟᱹ ᱵᱟᱭ ᱵᱩᱡᱷᱟᱹᱣ ᱞᱮᱫᱟ᱾ ᱩᱱᱤ ᱫᱚᱭ ᱵᱷᱟᱹᱵᱤ ᱞᱮᱫᱟ ᱦᱚᱭᱛᱳ ᱠᱩᱲᱤ ᱠᱟᱱᱟᱭ᱾ ᱟᱫᱚ ᱤᱧ ᱢᱟ ᱠᱚᱲᱟᱭ ᱧᱮᱞ ᱠᱤᱫᱤᱧᱟ᱾ ᱟᱫᱚ ᱚᱱᱮ ᱚᱱᱠᱟᱱ ᱠᱟᱛᱷᱟ ᱦᱩᱭᱱᱟ᱾ ᱚᱱᱠᱟᱜᱮ ᱨᱩᱯᱪᱟᱸᱫᱽ ᱫᱚ ᱤᱧᱤᱡ ᱟᱹᱰᱤ ᱤᱱᱴᱤᱢᱮᱴ ᱜᱟᱛᱮ ᱠᱟᱱᱟᱭ᱾ ᱟᱠᱚ ᱥᱮᱫ ᱨᱮ ᱯᱩᱨᱩᱞᱤᱭᱟᱹ ᱡᱤᱞᱟᱹ ᱨᱮ ᱡᱚᱠᱷᱚᱱ ᱥᱟᱶᱦᱮᱫ ᱟᱠᱷᱲᱟ ᱦᱩᱭ ᱞᱮᱱᱟ, ᱤᱧ ᱦᱚᱸᱭ ᱱᱮᱣᱛᱟ ᱤᱫᱤ ᱞᱤᱫᱤᱧᱟ᱾ ᱚᱱᱟ ᱫᱚ 1987, 88 ᱠᱚᱨᱮ ᱦᱩᱭᱩᱜᱼᱟ ᱟᱨᱠᱤ᱾ ᱟᱫᱚ ᱟᱹᱰᱤ ᱢᱟᱨᱟᱝ ᱥᱟᱶᱦᱮᱫ ᱟᱠᱷᱲᱟ ᱦᱩᱭ ᱟᱠᱟᱱᱟ, ᱢᱟᱨᱟᱝ ᱢᱟᱨᱟᱝ ᱚᱱᱚᱞᱤᱭᱟᱹ ᱠᱚ ᱦᱤᱡᱩᱜ ᱠᱟᱱᱟ᱾ ᱚᱱᱟ ᱟᱠᱷᱲᱟ ᱨᱮ ᱱᱚᱜᱼᱚᱭ ᱥᱟᱨᱚᱫᱟ ᱯᱨᱚᱥᱟᱫᱽ ᱠᱤᱥᱠᱩ ᱦᱚᱸ ᱦᱮᱡ ᱞᱮᱱᱟ ᱟᱨ ᱨᱩᱯᱪᱟᱸᱫᱽ ᱫᱚ ᱤᱧᱮ ᱤᱫᱤ ᱟᱠᱟᱫᱤᱧᱟ᱾ ᱟᱨ ᱚᱱᱟ ᱡᱟᱦᱟᱸ ᱦᱮᱱᱰᱵᱤᱞ ᱪᱷᱟᱯᱟ ᱞᱮᱱᱟ, ᱤᱧᱟᱹᱜ ᱧᱩᱛᱩᱢ ᱦᱚᱸ ᱛᱟᱦᱮᱸ ᱠᱟᱱᱟ᱾ ᱡᱚᱫᱩᱢᱟᱹᱱᱤ ᱵᱮᱥᱨᱟ, ᱩᱱᱤ ᱫᱚ ᱳᱰᱤᱥᱟ ᱨᱤᱱᱤᱡ ᱠᱚᱵᱤ ᱦᱤᱡᱩᱜ ᱠᱟᱱᱟ ᱢᱮᱱᱛᱮ᱾ ᱟᱫᱚ ᱩᱱᱠᱩ ᱦᱚᱸ ᱵᱟᱠᱚ ᱵᱟᱲᱟᱭᱟ, ᱢᱟᱱᱮ ᱩᱱᱠᱩ ᱫᱚᱨᱥᱚᱠ ᱠᱚ, ᱡᱚᱫᱩᱢᱟᱹᱱᱤ ᱵᱮᱥᱨᱟ ᱫᱚ ᱠᱩᱲᱤ ᱠᱟᱱᱟ ᱥᱮ ᱠᱚᱲᱟ ᱠᱟᱱᱟ? ᱩᱱᱠᱩ ᱠᱚ ᱢᱮᱱᱟ ᱦᱚᱭᱛᱳ ᱠᱩᱲᱤ ᱠᱟᱱᱟ, ᱢᱩᱱᱤ, ᱡᱚᱫᱩᱢᱟᱹᱱᱤ, ᱫᱤᱫᱤᱢᱩᱱᱤ, ᱚᱱᱮ ᱚᱱᱠᱟ ᱦᱤᱥᱟᱹᱵ ᱛᱮ ᱟᱫᱚ ᱠᱚ ᱠᱚᱭᱚᱜ ᱵᱟᱲᱟᱭᱟ ᱚᱠᱟᱨᱮ ᱠᱩᱲᱤ ᱢᱮᱱᱟᱭᱟ ᱟᱨᱠᱤ᱾ ᱟᱫᱚ ᱠᱚ ᱧᱮᱞᱤᱧᱟ, ᱡᱚᱠᱷᱚᱱ ᱤᱧᱟᱹᱜ ᱯᱟᱹᱲᱤ ᱯᱟᱲᱟᱣ ᱮᱱᱟ, ᱧᱮᱞᱤᱧᱟ ᱠᱚ ᱢᱟᱱᱮ ᱠᱚᱲᱟ ᱠᱟᱱᱟᱭ᱾ ᱚᱱᱠᱟᱜᱮ ᱛᱤᱱᱟᱹᱜ ᱜᱟᱱ ᱡᱟᱭᱜᱟ ᱨᱮ, ᱵᱮᱝᱜᱚᱞ ᱨᱮ ᱟᱹᱰᱤᱜᱟᱱ ᱦᱚᱲ ᱤᱧ ᱫᱚᱠᱚ ᱢᱚᱱᱮᱧ ᱠᱟᱱ ᱛᱟᱦᱮᱸᱫ ᱤᱧ ᱫᱩᱧ ᱠᱩᱲᱤ ᱠᱟᱱᱟ ᱢᱮᱱᱛᱮ, ᱢᱮᱱᱠᱷᱟᱱ ᱤᱧ ᱢᱟᱧ ᱠᱚᱲᱟ ᱠᱟᱱ᱾ ᱟᱨ ᱳᱰᱤᱥᱟ ᱨᱮᱱ ᱦᱚᱲ ᱫᱚᱠᱚ ᱵᱟᱲᱟᱭᱟ ᱤᱧ ᱫᱩᱧ ᱠᱚᱲᱟ ᱠᱟᱱᱟ᱾ ᱪᱤᱠᱟᱹᱛᱮ? ᱡᱚᱫᱩᱢᱟᱹᱱᱤ ᱫᱚ ᱠᱚᱲᱟ ᱜᱮᱠᱚ ᱵᱟᱲᱟᱭᱟ ᱳᱰᱤᱥᱟ ᱨᱮ᱾ ᱠᱚᱵᱤ ᱡᱚᱫᱩᱢᱟᱹᱱᱤ ᱱᱚᱭᱟᱜᱚᱲ ᱨᱤᱱᱤᱡ ᱨᱟᱡᱟ ᱟᱱᱰᱟᱨ ᱨᱮ ᱡᱟᱦᱟᱸ ᱨᱟᱡᱽ ᱠᱚᱵᱤ ᱛᱟᱦᱮᱸ ᱠᱟᱱᱟ, ᱢᱟᱱᱮ ᱠᱚᱵᱤ ᱡᱚᱫᱩᱢᱟᱹᱱᱤ ᱢᱚᱦᱟᱯᱟᱛᱨᱚ᱾ ᱟᱫᱚ ᱱᱚᱰᱮ ᱫᱚ ᱪᱮᱫ ᱚᱥᱩᱵᱤᱫᱷᱟ ᱜᱮ ᱵᱟᱝ ᱦᱩᱭᱩᱜᱼᱟ᱾ ᱟᱨ ᱡᱚᱠᱷᱚᱱ ᱱᱚᱣᱟ ᱵᱷᱟᱵᱽᱱᱟ ᱯᱩᱛᱷᱤ ᱮᱣᱟᱨᱰ ᱮ ᱧᱟᱢ ᱠᱮᱜᱼᱟ, ᱢᱤᱫᱴᱟᱝ ᱜᱟᱛᱮ ᱠᱚᱲᱟ ᱟᱫᱚ ᱢᱤᱛᱟᱹᱧ ᱠᱟᱱ ᱛᱟᱦᱮᱸᱫ, ᱱᱚᱣᱟ ᱯᱩᱛᱷᱤ ᱨᱮᱱᱟᱜ ᱡᱟᱦᱟᱸ ᱠᱚᱵᱷᱟᱨ ᱨᱮ ᱟᱨᱴ ᱵᱮᱱᱟᱣ ᱠᱟᱱᱟ, ᱢᱤᱫᱴᱟᱝ ᱠᱩᱲᱤ ᱴᱩᱯᱤ ᱠᱟᱛᱮ ᱛᱤ ᱪᱟᱯᱚ ᱟᱠᱟᱫ ᱡᱚᱦᱟᱨᱮ᱾ ᱟᱫᱚ ᱩᱱᱤ ᱫᱚ ᱢᱤᱛᱟᱹᱧ ᱠᱟᱱ ᱛᱟᱦᱮᱸᱫ ᱜᱟᱛᱮ ᱠᱚᱲᱟ ᱫᱚ, ᱟᱢ ᱫᱚ ᱱᱚᱣᱟ ᱪᱤᱛᱟᱹᱨ ᱧᱮᱞ ᱠᱟᱛᱮ ᱜᱮ ᱮᱣᱟᱨᱰ ᱠᱚ ᱮᱢᱟᱫ ᱢᱮᱭᱟ, ᱚᱱᱠᱟ ᱞᱟᱸᱫᱟ ᱦᱟᱹᱧ ᱛᱟᱦᱮᱸᱫ ᱟᱨᱠᱤ᱾ ᱟᱫᱚ ᱱᱚᱣᱟ ᱢᱮᱱ ᱨᱮᱱᱟᱜ ᱠᱟᱛᱷᱟ ᱫᱚ ᱦᱩᱭᱩᱜ ᱠᱟᱱᱟ, ᱚᱱᱟ ᱪᱤᱛᱟᱹᱨ ᱪᱮᱫᱟᱜ ᱠᱩᱲᱤᱭᱟᱜ ᱪᱤᱛᱟᱹᱨᱤᱧ ᱞᱟᱜᱟᱣ ᱠᱮᱜᱼᱟ? ᱱᱚᱰᱮ ᱢᱟ ᱤᱧ ᱢᱟᱧ ᱠᱚᱲᱟ ᱠᱟᱱᱟ, ᱠᱚᱲᱟᱣᱟᱜ ᱪᱤᱛᱟᱹᱨ ᱦᱩᱱᱟᱹᱝ ᱦᱤᱡᱩᱜ ᱠᱟᱛᱷᱟ᱾ ᱢᱮᱱᱠᱷᱟᱱ ᱢᱟᱱᱮ ᱠᱚᱵᱤᱛᱟ ᱨᱮᱫᱚ, ᱚᱱᱚᱬᱦᱮ ᱨᱮᱫᱚ, ᱢᱟᱱᱮ ᱚᱱᱚᱬᱦᱤᱭᱟᱹ ᱫᱚ ᱢᱟᱱᱮ ᱢᱤᱫᱴᱟᱝ ᱠᱚᱲᱟ ᱦᱚᱸᱭ ᱦᱩᱭ ᱫᱟᱲᱮᱭᱟᱜᱼᱟ, ᱢᱤᱫᱴᱟᱝ ᱦᱟᱲᱟᱢ ᱦᱚᱸᱭ ᱦᱩᱭ ᱫᱟᱲᱮᱭᱟᱜᱼᱟ, ᱢᱤᱫᱴᱟᱝ ᱜᱤᱫᱽᱨᱟᱹ ᱦᱚᱸᱭ ᱦᱩᱭ ᱫᱟᱲᱮᱭᱟᱜᱼᱟ, ᱢᱤᱫᱴᱟᱝ ᱠᱩᱲᱤ ᱦᱚᱸ ᱩᱱᱤ ᱪᱤᱛᱟᱹᱨᱮ ᱨᱟᱠᱟᱵᱟ᱾ ᱠᱩᱲᱤᱭᱟᱜ ᱪᱤᱛᱟᱹᱨ ᱥᱮ ᱠᱚᱲᱟᱣᱟᱜ ᱪᱤᱛᱟᱹᱨ ᱥᱮ ᱜᱤᱫᱽᱨᱟᱹᱣᱟᱜ ᱪᱤᱛᱟᱹᱨ ᱦᱚᱸ ᱜᱷᱟᱱᱮ ᱜᱮ ᱠᱩᱲᱤ ᱜᱚᱫᱚᱜᱼᱟ, ᱜᱷᱟᱱᱮ ᱠᱚᱲᱟ ᱜᱚᱫᱚᱜᱼᱟ᱾ ᱡᱮᱢᱚᱱ ᱤᱧᱟᱹᱜ ᱠᱚᱵᱤᱛᱟ ᱢᱤᱫᱴᱟᱝ ᱢᱮᱱᱟᱜᱼᱟ, ᱤᱧ ᱫᱚ ᱦᱩᱱᱟᱹᱝ ᱜᱤᱫᱽᱨᱟᱹ ᱜᱤᱧ ᱛᱟᱦᱮᱸ ᱠᱚᱜ᱾ ᱟᱫᱚ ᱢᱟᱨᱟᱝ ᱠᱟᱛᱮ ᱫᱚ ᱛᱤᱱᱟᱹᱜ ᱡᱷᱩᱴ ᱡᱷᱟᱢᱮᱞᱟ, ᱦᱟᱱᱟ ᱠᱟᱹᱢᱤ ᱢᱮ, ᱱᱟᱣᱟ ᱠᱟᱹᱢᱤ ᱢᱮ, ᱡᱩᱫᱤᱢ ᱵᱟᱯᱞᱟ ᱟᱠᱟᱱ ᱜᱤᱫᱽᱨᱟᱹ ᱦᱚᱸᱠᱚ ᱢᱮᱱᱟᱜ ᱠᱚᱣᱟ, ᱩᱱᱠᱩᱣᱟᱜ ᱥᱚᱢᱚᱥᱥᱟ ᱵᱩᱡᱷᱟᱹᱣ ᱢᱮ, ᱮᱨᱟᱦᱟᱜ ᱥᱚᱢᱚᱥᱥᱟ ᱵᱩᱡᱷᱟᱹᱣ ᱢᱮ᱾ ᱟᱫᱚᱧ ᱢᱮᱱᱮᱫᱼᱟ, ᱤᱧ ᱫᱚ ᱦᱤᱱᱟᱹᱝ ᱜᱤᱫᱽᱨᱟᱹ ᱜᱤᱧ ᱛᱟᱦᱮᱸ ᱠᱚᱜ ᱠᱷᱟᱱ, ᱟᱫᱚ ᱫᱤᱱ ᱜᱮ ᱦᱤᱱᱟᱹᱝ ᱠᱚ ᱦᱮᱵᱮ ᱦᱚᱵᱚᱨ ᱠᱤᱧᱟ, ᱪᱮᱨᱮᱡ ᱤᱧᱟ ᱠᱚ ᱦᱤᱱᱟᱹᱝ᱾ ᱚᱱᱟ ᱜᱤᱫᱽᱨᱟᱹ ᱨᱩᱯ ᱚᱱᱟ ᱠᱚᱵᱤᱛᱟ ᱛᱟᱞᱟᱛᱤᱧ ᱥᱚᱫᱚᱨ ᱟᱠᱟᱫᱼᱟ᱾ ᱚᱱᱟᱛᱮ ᱱᱚᱣᱟ ᱵᱷᱟᱵᱽᱱᱟ ᱯᱩᱛᱷᱤ ᱨᱮᱱᱟᱜ ᱚᱱᱟ ᱪᱤᱛᱟᱹᱨ ᱦᱚᱸ ᱢᱚᱞᱟᱴ ᱪᱤᱛᱟᱹᱨ, ᱠᱩᱲᱤᱭᱟᱜ ᱪᱤᱛᱟᱹᱨᱤᱧ ᱟᱸᱠᱟᱣ ᱟᱠᱟᱫᱼᱟ᱾ ᱚᱱᱟ ᱢᱮᱱ ᱫᱚ ᱵᱟᱝᱟ ᱡᱮ ᱤᱧ ᱫᱩᱧ ᱠᱩᱲᱤ ᱠᱟᱱᱟ ᱢᱮᱱᱛᱮ, ᱤᱧ ᱫᱩᱧ ᱠᱚᱲᱟ ᱠᱟᱱ ᱜᱮᱭᱟ᱾ ᱟᱨ ᱱᱚᱣᱟ ᱵᱷᱟᱵᱽᱱᱟ ᱪᱮᱛᱟᱱ ᱨᱮ ᱡᱟᱦᱟᱸ ᱞᱮᱠᱟ ᱡᱚᱛᱤᱱᱫᱨᱚᱱᱟᱛᱷ ᱮ ᱛᱩᱞᱟᱹᱡᱚᱠᱷᱟ ᱠᱮᱫᱼᱟ, ᱛᱩᱞᱟᱹᱡᱚᱠᱷᱟ ᱫᱚ ᱵᱟᱝ ᱦᱩᱭ ᱞᱮᱱᱟ ᱟᱨᱠᱤ᱾ ᱤᱧ ᱵᱟᱨᱭᱟ ᱠᱚᱵᱤᱛᱟᱧ ᱞᱟᱹᱭᱟ᱾ ᱢᱤᱫᱴᱟᱝ ᱫᱚ ᱦᱩᱭᱩᱜ ᱠᱟᱱᱟ ᱵᱩᱨᱩ ᱥᱮᱸᱜᱮᱞ᱾ ᱵᱩᱨᱩ ᱥᱮᱸᱜᱮᱞ ᱥᱮᱢ ᱦᱮᱰᱤᱝ ᱟᱛᱮ ᱡᱤ.ᱥᱤ. ᱴᱩᱰᱩ, ᱜᱳᱨᱟᱪᱟᱸᱫᱽ ᱴᱩᱰᱩᱣᱟᱜ ᱯᱩᱛᱷᱤ ᱯᱮ ᱧᱮᱞ ᱟᱠᱟᱫᱼᱟ, ᱪᱟᱸᱫᱽ ᱢᱟᱞᱟ᱾ ᱪᱟᱸᱫᱽ ᱢᱟᱞᱟ ᱨᱮ ᱡᱟᱦᱟᱸ ᱞᱮᱠᱟ ᱱᱚᱣᱟ ᱪᱤᱛᱟᱹᱨᱮ ᱚᱞ ᱟᱠᱟᱫᱼᱟ, ᱢᱟᱱᱮ ᱤᱧ ᱦᱚᱸ ᱵᱩᱨᱩ ᱥᱮᱸᱜᱮᱞ ᱨᱮ ᱡᱟᱦᱟᱸ ᱪᱤᱛᱟᱹᱨ, ᱚᱱᱟ ᱯᱮ ᱟᱸᱡᱚᱢ ᱠᱮᱫ ᱜᱮᱭᱟ, ᱢᱮᱱᱠᱷᱟᱱ ᱜᱳᱨᱟᱪᱟᱸᱫᱽ ᱴᱩᱰᱩᱣᱟᱜ ᱪᱟᱸᱫᱽ ᱢᱟᱞᱟ ᱨᱮ ᱡᱟᱦᱟᱸ ᱵᱩᱨᱩ ᱥᱮᱸᱜᱮᱞ ᱢᱮᱱᱟᱜᱼᱟ, ᱚᱱᱟ ᱫᱚ ᱵᱷᱤᱱᱟᱹ ᱞᱮᱠᱟ᱾ ᱢᱟᱱᱮ ᱛᱷᱤᱢ ᱫᱚ ᱢᱤᱫᱴᱟᱝ ᱜᱮᱭᱟ, ᱯᱨᱚᱠᱟᱥ ᱨᱮᱱᱟᱜ ᱵᱷᱚᱝᱜᱤ, ᱢᱟᱱᱮ ᱠᱟᱛᱷᱟ ᱠᱚ ᱥᱚᱫᱚᱨ ᱨᱮᱱᱟᱜ ᱢᱟᱱᱮ ᱥᱳᱭᱞᱤ, ᱚᱱᱟ ᱫᱚ ᱵᱷᱤᱱᱟᱹ ᱜᱮᱭᱟ᱾ ᱟᱨ ᱚᱱᱠᱟᱜᱮ ᱰᱟᱝᱨᱟ, ᱚᱨᱡᱩᱱ ᱦᱮᱢᱵᱨᱚᱢᱟᱜ ᱡᱩᱫᱤ ᱱᱚᱣᱟ ᱞᱟᱰᱮ ᱥᱟᱨᱡᱚᱢ ᱯᱮ ᱯᱟᱲᱦᱟᱣ ᱠᱟᱜ, ᱚᱱᱟᱨᱮ ᱢᱤᱫᱴᱟᱝ ᱠᱚᱵᱤᱛᱟ ᱢᱮᱱᱟᱜᱼᱟ, ᱰᱟᱝᱨᱟ᱾ ᱟᱨ ᱤᱧᱟᱹᱜ ᱫᱚ ᱡᱩᱣᱟᱹᱱ ᱠᱚ ᱫᱤᱥᱟᱹ ᱠᱟᱛᱮ, ᱡᱩᱣᱟᱹᱱ ᱠᱚ ᱫᱤᱥᱟᱹ ᱠᱟᱛᱮ ᱪᱮᱫ ᱤᱧ ᱚᱞ ᱟᱠᱟᱫᱼᱟ? ᱮᱦᱳ ᱡᱩᱣᱟᱹᱱ, ᱟᱢ ᱫᱚ ᱪᱮᱫᱟᱜ ᱱᱤᱛ ᱦᱚᱸ ᱢᱮᱱᱟᱢ ᱛᱷᱤᱨ? ᱡᱟᱹᱛᱤ ᱥᱟᱶᱛᱟ ᱨᱚᱯᱷᱟ ᱞᱟᱹᱜᱤᱫ ᱛᱤᱥᱮᱢ ᱚᱴᱟᱝ ᱪᱤᱨ? ᱢᱟᱱᱮ ᱡᱩᱣᱟᱹᱱ ᱠᱚ ᱫᱤᱥᱟᱹ ᱠᱟᱛᱮᱧ ᱚᱞ ᱟᱠᱟᱫᱼᱟ ᱡᱮ ᱱᱤᱛᱚᱜ ᱡᱩᱣᱟᱹᱱ ᱠᱚ ᱢᱟᱱᱮ ᱞᱟᱢᱟᱴ ᱟᱠᱟᱱᱟ ᱠᱚ, ᱠᱟᱹᱢᱤ ᱜᱮ ᱵᱟᱠᱚ ᱠᱟᱹᱢᱤ ᱠᱟᱱᱟ᱾ ᱟᱨ ᱢᱟᱱᱮ ᱛᱤᱥᱮᱢ ᱪᱤᱨᱮᱢ ᱚᱴᱟᱝᱟ᱾ ᱪᱤᱨ ᱢᱟᱱᱮ ᱡᱩᱢᱤᱫ ᱨᱮᱱᱟᱜ, ᱢᱟᱱᱮ ᱥᱤᱢᱵᱚᱞ ᱠᱟᱱᱟ᱾ ᱛᱤᱥ ᱯᱮ ᱡᱩᱢᱤᱫᱚᱜᱼᱟ? ᱚᱱᱮ ᱚᱱᱠᱟᱜᱮ ᱰᱟᱝᱨᱟ ᱚᱱᱚᱬᱦᱮ ᱨᱮ, ᱚᱱᱟ ᱫᱚ ᱥᱤᱢᱵᱚᱞᱤᱡᱤᱢ ᱠᱟᱱᱟ, ᱰᱟᱝᱨᱟ ᱫᱚ ᱥᱤᱢᱵᱚᱞᱤᱡᱤᱢ ᱠᱟᱱᱟ, ᱚᱱᱟ ᱫᱚ ᱡᱩᱣᱟᱹᱱ ᱨᱮᱱᱟᱜ ᱥᱤᱢᱵᱚᱞ ᱠᱟᱱᱟ᱾ ᱢᱟᱱᱮ ᱪᱷᱟᱯᱚᱞ ᱫᱟᱜ ᱧᱩ ᱠᱟᱛᱮᱫ, ᱢᱟᱱᱮ ᱡᱟᱦᱟᱸ ᱵᱩᱥᱩᱵ ᱠᱚ, ᱱᱚᱣᱟ ᱤᱭᱟᱹ ᱪᱷᱟᱹᱱᱤ ᱠᱚ ᱡᱚᱢ ᱵᱤ ᱠᱟᱛᱮᱫ, ᱢᱟᱱᱮ ᱪᱷᱟᱢᱰᱟ ᱞᱟᱛᱟᱨ ᱨᱮ ᱜᱤᱛᱤᱡ ᱟᱠᱟᱱᱟ ᱩᱱᱤ ᱰᱟᱝᱨᱟ ᱫᱚ᱾ ᱟᱨ ᱚᱸᱰᱮ ᱜᱮ ᱫᱟᱜ ᱡᱚᱢᱮᱜᱼᱟ, ᱚᱸᱰᱮ ᱜᱮ ᱤᱡᱮᱜᱼᱟ᱾ ᱟᱨ ᱱᱩᱠᱩ ᱨᱚ ᱠᱚ, ᱤᱭᱟᱹ ᱫᱟᱥᱟ ᱤᱭᱟᱹ ᱠᱚ, ᱩᱱᱠᱩ ᱠᱚ ᱩᱰᱟᱹᱜ ᱠᱟᱱᱟ, ᱵᱷᱮᱲᱮ ᱵᱷᱮᱲᱮ ᱟᱠᱟᱱᱟ ᱠᱚ᱾ ᱟᱨ ᱡᱚᱠᱷᱚᱱ ᱜᱮ ᱯᱮᱴᱷᱟᱬ ᱠᱚ ᱯᱟᱨᱚᱢᱚᱜ ᱠᱟᱱᱟ, ᱩᱱ ᱡᱚᱦᱚᱜ ᱫᱚ ᱜᱷᱟᱱᱮ ᱦᱚᱠᱟᱭᱮᱜᱼᱟ᱾ ᱯᱮᱴᱷᱟᱬ ᱢᱟᱱᱮ ᱠᱩᱲᱤ ᱠᱚ, ᱰᱟᱺᱜᱩᱣᱟᱹ ᱠᱩᱲᱤ ᱠᱚ ᱡᱚᱠᱷᱚᱱ ᱠᱚ ᱯᱟᱨᱚᱢ ᱪᱟᱞᱟᱜᱼᱟ, ᱟᱫᱚ ᱩᱱᱠᱩ ᱠᱚ ᱜᱮᱫ ᱠᱚᱣᱟ᱾ ᱟᱨ ᱮᱱᱦᱚᱸ ᱩᱱᱤ ᱫᱚ ᱜᱤᱛᱤᱡ ᱨᱚᱝᱜᱮ ᱢᱮᱱᱟᱭᱟ, ᱵᱩᱨᱩᱢ ᱨᱚᱝᱜᱮ ᱜᱮ ᱢᱮᱱᱟᱭᱟ, ᱵᱟᱭ ᱛᱤᱸᱜᱩᱱ ᱠᱟᱱᱟ᱾ ᱚᱱᱮ ᱩᱱᱟᱹᱜ ᱯᱟᱹᱲᱦᱩᱣᱟᱹ ᱠᱟᱱᱟ ᱩᱱᱤ ᱰᱟᱝᱨᱟ ᱫᱚ, ᱢᱟᱱᱮ ᱪᱮᱫ ᱮᱢ ᱢᱮᱛᱟᱭᱟ? ᱱᱤᱛᱚᱜ ᱚᱱᱟ ᱥᱟᱞᱟᱜ ᱛᱩᱞᱟᱹ ᱡᱚᱠᱷᱟ ᱜᱟᱱᱚᱜᱼᱟ ᱟᱨᱠᱤ᱾ ᱢᱟᱱᱮ ᱰᱟᱝᱨᱟ ᱫᱚ ᱢᱟᱱᱮ ᱡᱩᱣᱟᱹᱱ ᱠᱚ ᱫᱤᱥᱟᱹ ᱠᱟᱛᱮᱫ ᱚᱱᱟ ᱠᱚᱵᱤᱛᱟ ᱥᱟᱞᱟᱜ ᱛᱩᱞᱟᱹ ᱡᱚᱠᱷᱟ ᱜᱟᱱᱚᱜᱼᱟ᱾ ᱟᱨᱦᱚᱸ ᱚᱠᱟ ᱚᱱᱚᱬᱦᱮ ᱠᱚ ᱚᱠᱟ ᱥᱟᱞᱟᱜ ᱛᱩᱞᱟᱹ ᱡᱚᱠᱷᱟ ᱜᱟᱱᱚᱜᱼᱟ, ᱚᱱᱟ ᱫᱚ ᱯᱟᱲᱦᱟᱣ ᱠᱟᱛᱮᱫ ᱧᱮᱞ ᱯᱮ᱾ ᱠᱷᱟᱹᱞᱤ ᱤᱧᱟᱹᱜ ᱠᱚᱵᱤᱛᱟ ᱫᱚ, ᱤᱧᱟᱹᱜ ᱚᱱᱚᱬᱦᱮ ᱫᱚ ᱟᱞᱚᱯᱮ ᱛᱩᱞᱟᱹ ᱡᱚᱠᱷᱟᱭᱟ, ᱟᱨᱦᱚᱸ ᱮᱴᱟᱜ ᱚᱱᱚᱬᱦᱮ ᱠᱚᱦᱚᱸ ᱛᱩᱞᱟᱹ ᱡᱚᱠᱷᱟ ᱞᱟᱹᱜᱤᱫ ᱱᱮᱦᱚᱨᱚᱜ ᱯᱮ᱾ ᱟᱨ ᱵᱟᱹᱲᱛᱤ ᱵᱟᱹᱧ ᱢᱮᱱᱟ, ᱱᱤᱭᱟᱹ ᱜᱮ ᱤᱧᱟᱹᱜ ᱨᱚᱲ ᱨᱮᱱᱟᱜ ᱫᱚ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱜᱚᱢᱠᱮ ᱡᱚᱫᱩᱢᱚᱬᱤ ᱵᱮᱥᱨᱟ, ᱟᱹᱵᱤᱱᱟᱜ ᱚᱱᱚᱬᱦᱮ ᱯᱩᱛᱷᱤ ᱵᱷᱟᱵᱽᱱᱟ ᱢᱟ ᱪᱟᱨᱪᱟᱭᱮᱱᱟ, ᱥᱟᱶᱛᱮ ᱚᱱᱟ ᱪᱮᱛᱟᱱ ᱨᱮ ᱟᱹᱵᱤᱱ ᱦᱚᱸ ᱵᱟᱨ ᱠᱟᱛᱷᱟ ᱵᱤᱱ ᱫᱚᱦᱚ ᱠᱮᱜᱼᱟ᱾ ᱟᱹᱵᱤᱱᱟᱜ ᱚᱱᱚᱬᱦᱮ ᱵᱷᱤᱛᱤᱨ ᱨᱮ ᱡᱟᱦᱟᱸ ᱥᱤᱢᱵᱚᱞ ᱠᱚ ᱢᱮᱱᱟᱜᱼᱟ ᱪᱮ ᱢᱤᱛᱷ ᱠᱚ ᱢᱮᱱᱟᱜᱼᱟ, ᱚᱱᱟ ᱦᱚᱸᱵᱤᱱ ᱞᱟᱹᱭ ᱥᱚᱫᱚᱨ ᱠᱮᱜᱼᱟ᱾ ᱛᱚᱵᱮ ᱱᱚᱰᱮ ᱡᱟᱦᱟᱸ ᱛᱤᱱᱟᱹᱜ ᱚᱠᱛᱚ ᱜᱟᱞᱚᱪᱤᱭᱟᱹ ᱠᱚ ᱛᱟᱵᱚᱱ ᱠᱚ ᱮᱢ ᱮᱱᱟ, ᱱᱚᱣᱟ ᱫᱚ ᱟᱹᱰᱤ ᱠᱟᱹᱡ ᱜᱮᱛᱮ, ᱡᱟᱦᱟᱸ ᱟᱵᱚ ᱵᱚ ᱠᱷᱚᱡᱚᱜ ᱠᱟᱱᱟ, ᱚᱱᱟ ᱫᱚ ᱯᱟᱞᱮᱫ ᱵᱟᱭ ᱦᱮᱡ ᱯᱩᱨᱟᱹᱣ ᱞᱮᱱᱟ᱾ ᱥᱚᱝᱥᱠᱨᱩᱛ ᱨᱮ ᱢᱤᱫᱴᱮᱱ ᱠᱟᱛᱷᱟ ᱠᱚ ᱢᱮᱱᱟ, "ᱚᱯᱟᱨᱮ ᱠᱟᱵᱽᱭᱚ ᱥᱚᱝᱥᱟᱨᱮ ᱠᱚᱵᱤᱨᱮᱵ ᱯᱨᱚᱡᱟᱯᱚᱛᱤ᱾" ᱢᱟᱱᱮ, ᱧᱮᱞ ᱠᱷᱟᱱ ᱵᱚ ᱱᱤᱛᱚᱜ ᱵᱟᱨᱭᱟ ᱡᱮᱜᱮᱛ ᱢᱮᱱᱟᱜᱼᱟ, ᱢᱤᱫᱴᱮᱱ ᱫᱚ ᱫᱷᱩᱲᱤ ᱫᱷᱟᱹᱨᱛᱤ ᱨᱮᱭᱟᱜ ᱡᱮᱜᱮᱛ ᱟᱨ ᱢᱤᱫᱴᱮᱱ ᱫᱚ ᱵᱷᱟᱵᱽ ᱟᱱᱟᱜ ᱡᱮᱜᱮᱛ᱾ ᱫᱷᱩᱲᱤ ᱫᱷᱟᱹᱨᱛᱤ ᱨᱮᱭᱟᱜ ᱡᱮᱜᱮᱛ ᱵᱟᱰᱟᱭ ᱞᱟᱹᱜᱤᱫ ᱛᱮ, ᱪᱮ ᱵᱨᱚᱦᱢᱟ ᱦᱟᱜ ᱥᱤᱨᱡᱚᱱ ᱤᱫᱤ ᱠᱟᱛᱮ ᱵᱟᱰᱟᱭ ᱞᱟᱹᱜᱤᱫ ᱛᱮ, ᱮᱴᱟᱜ ᱠᱚᱫᱚ ᱠᱚ ᱛᱩᱯᱤᱥᱮᱜᱼᱟ, ᱛᱚᱯᱚᱥᱭᱟᱭᱮᱜᱼᱟ ᱠᱚ᱾ ᱚᱱᱠᱟᱜᱮ ᱱᱚᱣᱟ ᱵᱷᱟᱵᱽ ᱟᱱᱟᱜ ᱡᱮᱜᱮᱛ, ᱢᱮᱱᱫᱚ ᱥᱟᱶᱦᱮᱫ ᱵᱟᱰᱟᱭ ᱞᱟᱹᱜᱤᱫ ᱛᱮ ᱠᱷᱟᱱ, ᱚᱱᱟ ᱵᱷᱤᱛᱤᱨ ᱛᱮ ᱥᱚᱜ ᱥᱮᱴᱮᱡᱤᱭᱟᱹ, ᱵᱟᱝᱢᱟ ᱠᱨᱤᱴᱤᱠ ᱜᱮ ᱵᱷᱤᱛᱤᱨ ᱵᱚᱞᱚ ᱠᱟᱛᱮ ᱛᱤᱱᱟᱹᱜ ᱜᱟᱱ ᱡᱤᱱᱤᱥ ᱡᱟᱦᱟᱸ ᱟᱠᱚ ᱠᱚ ᱩᱭᱦᱟᱹᱨ ᱥᱮᱴᱮᱡᱟ ᱠᱚ ᱞᱟᱹᱭ ᱟᱵᱚᱱᱟ᱾ ᱛᱚᱵᱮ ᱚᱱᱟ ᱫᱚ ᱚᱱᱚᱞᱤᱭᱟᱹ ᱞᱟᱹᱭ ᱡᱤᱱᱤᱥ ᱡᱚᱛᱚᱭ ᱞᱟᱹᱭ ᱯᱩᱨᱟᱹᱣ ᱫᱟᱲᱮᱭᱟᱜᱼᱟ, ᱚᱱᱟ ᱫᱚ ᱚᱦᱚᱣᱟᱱ ᱜᱮᱭᱟ ᱥᱟᱶᱦᱮᱫ ᱨᱮᱫᱚ᱾ ᱚᱱᱟ ᱠᱟᱛᱷᱟ ᱚᱱᱠᱟᱱ ᱡᱤᱱᱤᱥ ᱠᱟᱱᱟ, ᱡᱟᱦᱟᱸ ᱛᱤᱱᱟᱹᱜ ᱮᱢ ᱯᱷᱤᱫᱽᱞᱤᱭᱟ, ᱡᱟᱦᱟᱸ ᱛᱤᱱᱟᱹᱜ ᱵᱷᱤᱛᱤᱨ ᱛᱮᱢ ᱵᱚᱞᱚᱱᱟ, ᱩᱱᱟᱹᱜ ᱜᱮ ᱱᱟᱣᱟ ᱱᱟᱣᱟ ᱠᱟᱛᱷᱟ ᱦᱤᱡᱩᱜᱼᱟ᱾ ᱟᱨ ᱱᱚᱣᱟ ᱛᱟᱦᱮᱸᱭᱮᱱᱟ ᱛᱮᱦᱮᱧ ᱡᱟᱦᱟᱸ ᱥᱟᱛᱟᱢ ᱵᱚ ᱫᱚᱦᱚ ᱞᱮᱜᱼᱟ, ᱚᱱᱟ ᱪᱮᱛᱟᱱ ᱨᱮᱭᱟᱜ ᱠᱟᱛᱷᱟ᱾ ᱱᱤᱛ ᱫᱚ ᱯᱮᱲᱟ ᱞᱮᱠᱟᱛᱮ ᱡᱟᱦᱟᱸᱭ ᱢᱮᱱᱟᱜ ᱠᱤᱱᱟ, ITI ᱨᱤᱱᱤᱡ ᱯᱨᱤᱱᱥᱤᱯᱟᱞ ᱠᱟᱱᱫᱟᱱ ᱢᱟᱹᱡᱷᱤ, ᱟᱹᱠᱤᱱ ᱴᱷᱮᱱ ᱠᱷᱚᱱ ᱵᱟᱨ ᱠᱟᱛᱷᱟ ᱵᱚᱱ ᱟᱸᱡᱚᱢᱟ ᱠᱷᱟᱴᱚ ᱢᱟᱪᱷᱟᱛᱮ᱾ ᱟᱹᱠᱤᱱ 5-10 ᱢᱤᱱᱤᱴ ᱵᱷᱤᱛᱤᱨ ᱨᱮ ᱟᱹᱠᱤᱱᱟᱜ ᱜᱟᱞᱚᱪ ᱠᱤᱱ ᱪᱟᱵᱟᱭ ᱢᱟ, ᱵᱮᱥᱤ ᱥᱚᱢᱚᱭ ᱟᱞᱚ ᱠᱤᱱ ᱤᱫᱤ ᱢᱟ᱾ ᱢᱟ ᱛᱚᱵᱮ ᱱᱤᱛ ᱫᱚ ᱮᱱᱠᱷᱟᱱ ᱠᱟᱱᱫᱟᱱ ᱢᱟᱹᱡᱷᱤ ᱜᱚᱢᱠᱮ ᱛᱟᱹᱠᱤᱱ᱾ ᱪᱮᱫ ᱱᱚᱣᱟ ᱫᱚ?